ᱠᱟᱱᱟ᱾ ᱟᱨ ᱛᱮᱦᱮᱧ ᱫᱚ ᱦᱤᱞᱤᱭᱟᱜ ᱵᱟᱨᱛᱷᱰᱮ ᱠᱟᱱᱟ, ᱛᱚ ᱡᱚᱛᱚ ᱦᱚᱲ ᱣᱤᱥ ᱮᱯᱮ ᱦᱮᱯᱤ ᱵᱟᱨᱛᱷᱰᱮ᱾ ᱟᱨ ᱦᱚᱞᱟ ᱪᱮ ᱢᱟᱦᱫᱮᱨ ᱦᱤᱞᱳᱜ ᱱᱩᱭ ᱤᱱᱰᱤᱭᱟᱱ ᱨᱮᱥᱴᱩᱨᱮᱱᱴ ᱤᱧ ᱤᱫᱤ ᱞᱮᱫᱮᱭᱟ, ᱤᱱᱰᱤᱭᱟᱱ ᱡᱚᱢᱟᱜ ᱡᱚᱢ ᱛᱮ ᱤᱡ ᱯᱚᱴᱚᱢ ᱮᱱᱟᱭ ᱯᱩᱨᱟᱹ᱾ ᱦᱚᱞᱟ ᱫᱚ ᱢᱮᱱᱮᱫᱼᱟ, "ᱤᱧ ᱫᱚ ᱵᱟᱹᱧ ᱥᱮᱱᱚᱜᱼᱟ᱾" ᱛᱚ ᱦᱤᱞᱤ ᱛᱮᱦᱮᱧ ᱤᱧ ᱥᱟᱞᱟᱜ ᱵᱟᱡᱟᱨ ᱫᱟᱬᱟᱱᱮ ᱦᱮᱡ ᱟᱠᱟᱱᱟ, ᱟᱨ ᱵᱟᱡᱟᱨ ᱦᱚᱸ ᱚᱱᱠᱟᱱ ᱵᱟᱡᱟᱨ ᱞᱤᱧ ᱦᱮᱡ ᱟᱠᱟᱱᱟ ᱡᱟᱦᱟᱸ ᱴᱷᱮᱱ ᱫᱚ ᱦᱚᱲ ᱯᱮ ᱧᱮᱞᱮᱫ ᱠᱚᱣᱟ, ᱦᱟᱡᱟᱨ ᱦᱟᱡᱟᱨ ᱦᱚᱲ ᱱᱚᱰᱮ ᱢᱟᱨᱠᱮᱴᱤᱝ ᱵᱟᱠᱷᱨᱟ ᱥᱮᱛᱟᱜ ᱠᱷᱚᱱ ᱟᱹᱭᱩᱵ ᱫᱷᱟᱹᱵᱤᱡ ᱠᱚ ᱦᱤᱡᱩᱜᱼᱟ᱾ ᱞᱮᱛᱟᱲ ᱜᱮ ᱱᱚᱝᱠᱟ ᱵᱷᱤᱲ ᱛᱟᱦᱮᱸ ᱠᱚᱜᱼᱟ᱾ ᱩᱜᱟᱱᱰᱟ ᱟᱨ ᱟᱯᱷᱨᱤᱠᱟ ᱨᱮᱭᱟᱜ ᱡᱚᱛᱚ ᱠᱷᱚᱱ ᱵᱷᱤᱲ ᱡᱟᱭᱜᱟ ᱠᱟᱱᱟ, ᱢᱟᱱᱮ ᱵᱷᱤᱲ ᱢᱟᱨᱠᱮᱴ ᱠᱟᱱᱟ᱾ ᱛᱚ ᱚᱱᱟ ᱜᱮ ᱱᱟᱦᱟᱜ ᱛᱮᱦᱮᱧ ᱞᱤᱧ ᱫᱟᱬᱟᱭ ᱞᱟᱹᱜᱤᱫ ᱱᱚᱰᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱛᱚ ᱫᱮᱞᱟ ᱵᱚᱱ ᱱᱚᱣᱟ ᱢᱟᱨᱠᱮᱴ ᱨᱮ ᱪᱮᱫ ᱠᱚ ᱧᱟᱢᱚᱜ ᱠᱟᱱᱟ ᱧᱮᱞᱟᱵᱚᱱ᱾ ᱟᱨ ᱵᱷᱤᱲ ᱢᱟᱯᱮ ᱧᱮᱞᱮᱫ ᱜᱮᱭᱟ, ᱛᱚ ᱠᱩᱢᱵᱽᱲᱩ ᱠᱷᱚᱱ ᱵᱟᱧᱪᱟᱣ ᱠᱟᱛᱮ ᱞᱤᱧ ᱫᱟᱬᱟ ᱧᱚᱜᱟ᱾ ᱛᱚ ᱦᱤᱞᱤ, ᱫᱮᱞᱟ᱾ ᱛᱚ ᱟᱯᱮ ᱯᱮ ᱧᱮᱞ ᱫᱟᱲᱮᱭᱟᱜ ᱠᱟᱱᱟ ᱚᱸᱰᱮ ᱪᱮᱫ ᱞᱮᱠᱟ ᱵᱷᱤᱲ ᱞᱟᱜᱟᱣ ᱠᱟᱱᱟ᱾ ᱟᱨ ᱱᱚᱰᱮ ᱫᱚ ᱯᱩᱨᱟᱹ ᱡᱚᱛᱚ ᱡᱤᱱᱤᱥ ᱦᱳᱞᱥᱮᱞ ᱫᱟᱢ ᱛᱮ ᱧᱟᱢᱚᱜᱼᱟ, ᱡᱚᱛᱚ ᱠᱚ ᱜᱚᱜ ᱤᱫᱤᱭᱮᱫᱼᱟ᱾ ᱟᱨ ᱠᱷᱨᱤᱥᱢᱟᱥ ᱴᱟᱭᱤᱢ ᱨᱮᱢᱟ ᱱᱚᱰᱮ ᱵᱚᱞᱚ ᱜᱮ ᱵᱟᱯᱮ ᱵᱚᱞᱚ ᱫᱟᱲᱮᱭᱟᱜᱼᱟ, ᱩᱱᱟᱹᱜ ᱵᱷᱤᱲ ᱛᱟᱦᱮᱱᱟ᱾ ᱧᱮᱞ ᱯᱮ᱾ ᱮᱵᱮ ᱯᱚᱪᱟᱨᱤᱵᱟ᱾ So why, what is this market name and why this market very much crowded? Okay, so we are going to Owino Market. The name of the market is Owino Market. Yeah, Owino Market. It's the biggest market in East Africa. East Africa. Yes. And This is the East Africa biggest market. And ᱱᱚᱣᱟ ᱫᱚ ᱤᱥᱴ ᱟᱯᱷᱨᱤᱠᱟ ᱨᱮᱭᱟᱜ ᱡᱚᱛᱚ ᱠᱷᱚᱱ ᱢᱟᱨᱟᱝ ᱢᱟᱨᱠᱮᱴ ᱠᱟᱱᱟ᱾ Yeah, so it was founded in 1971. This founded in 1971. Yeah, before, during the reign of President Idi Amin Dada. So, okay, it is the biggest market, like I said before. That's why you see it is very much crowded, and also they sell things at a very affordable prices. Yeah. Like? Like clothes. They have all type of things: clothes, food, vegetables, fruits, everything, shoes. So whatever you want, you can buy from Owino Market, and all are sold at a very affordable or cheap price. Okay. ᱱᱚᱰᱮ ᱫᱚ ᱡᱚᱛᱚ ᱨᱚᱠᱚᱢ ᱡᱤᱱᱤᱥ ᱟᱹᱰᱤ ᱠᱚᱢ ᱫᱟᱢ ᱛᱮ ᱧᱟᱢᱚᱜᱼᱟ, ᱚᱱᱟ ᱢᱮᱱᱛᱮ ᱱᱚᱰᱮ ᱵᱷᱤᱲ ᱜᱮᱭᱟ᱾ ᱯᱩᱨᱟᱹ ᱤᱥᱴ ᱟᱯᱷᱨᱤᱠᱟ ᱨᱮ ᱡᱚᱛᱚ ᱠᱷᱚᱱ ᱢᱟᱨᱟᱝ ᱢᱟᱨᱠᱮᱴ ᱠᱟᱱᱟ᱾ ᱚᱱᱟᱜᱮ᱾ And even Kenyans, Tanzanians, Congolese, they come to shop here, yeah, because you can buy at a wholesale price and a very affordable price, and they go and sell in their country. Their country. Yeah. ᱱᱚᱰᱮ ᱯᱮ ᱧᱮᱞᱮᱜᱼᱟ, ᱱᱚᱣᱟ ᱫᱚ ᱦᱚᱲᱢᱚ ᱜᱟᱥᱟᱣ ᱵᱟᱠᱷᱨᱟ, ᱢᱟᱹᱭᱞᱟᱹ ᱤᱭᱟᱹ ᱵᱟᱠᱷᱨᱟ ᱱᱚᱣᱟ ᱫᱚ ᱫᱷᱤᱨᱤ ᱠᱟᱱᱟ᱾ ᱟᱨ ᱱᱚᱣᱟ ᱫᱚ ᱦᱚᱲᱢᱚ ᱡᱟᱦᱟᱸ ᱢᱟᱹᱭᱞᱟᱹ ᱜᱟᱥᱟᱣ ᱵᱟᱠᱷᱨᱟ ᱠᱚ, ᱦᱚᱲᱢᱚ ᱜᱟᱥᱟᱣ ᱜᱟᱹᱫᱷᱩᱣᱟᱹᱜ ᱡᱚᱠᱷᱟ ᱵᱟᱠᱷᱨᱟ ᱱᱚᱣᱟ ᱴᱩᱯᱩ ᱵᱟᱠᱷᱨᱟ ᱠᱚ ᱤᱭᱩᱡᱟ ᱱᱚᱣᱟ ᱫᱚ᱾ So this is the entrance of Owino. You know, okay. The entrance of Owino. We have a different entrance. Oh. So this can be an entrance, or it can be an exit. So we are entering for this side. Then, okay, there's the other side. You remember last time when we came to Uganda, okay, where we entered from? So today we are using this side. Okay. And we are jumping into the Okay. ᱱᱚᱣᱟ ᱡᱟᱦᱟᱸ ᱜᱚᱦᱚᱢ ᱠᱚ ᱢᱮᱱᱟᱜᱼᱟ, ᱭᱟ ᱤᱭᱟᱹ ᱠᱚ ᱢᱮᱱᱟᱜᱼᱟ, ᱱᱚᱣᱟ ᱡᱟᱦᱟᱸ ᱠᱚ ᱡᱚᱢᱟᱜ ᱠᱚ ᱪᱟᱣᱞᱮ ᱞᱮᱠᱟᱱᱟᱜ, ᱚᱱᱟ ᱢᱟᱨᱠᱮᱴ ᱛᱮᱞᱮ ᱮᱱᱴᱨᱤᱭᱮᱜᱼᱟ ᱱᱟᱦᱟᱜ᱾ ᱛᱚ ᱧᱮᱞᱮᱜᱼᱟ ᱯᱮ, ᱱᱚᱰᱮ ᱫᱚ ᱡᱚᱛᱚ ᱡᱚᱢᱟᱜ ᱧᱟᱢᱚᱜᱼᱟ᱾ ᱡᱟᱦᱟᱸ ᱞᱮᱠᱟ ᱟᱵᱚᱣᱟᱜ ᱨᱟᱥᱚᱱ ᱫᱚᱠᱟᱱ ᱛᱟᱦᱮᱱᱟ ᱥᱮ ᱚᱱᱠᱟ᱾ ᱨᱟᱥᱚᱱ᱾ ᱟᱨ ᱱᱚᱣᱟ ᱠᱚᱫᱚ ᱡᱚᱛᱚ ᱵᱟᱫᱟᱢ ᱨᱮᱭᱟᱜ ᱥᱩᱱᱩᱢ ᱠᱟᱱᱟ, ᱱᱚᱰᱮ ᱜᱮᱠᱚ ᱵᱮᱱᱟᱣᱮᱜᱼᱟ ᱱᱚᱣᱟ ᱵᱟᱫᱟᱢ ᱨᱮᱭᱟᱜ ᱥᱩᱱᱩᱢ᱾ ᱱᱚᱣᱟ ᱠᱚᱨᱮ ᱜᱚᱴᱟ ᱵᱟᱫᱟᱢ ᱨᱮᱭᱟᱜ ᱥᱩᱱᱩᱢ ᱯᱮ ᱧᱟᱢᱟ᱾ ᱟᱨ ᱱᱚᱣᱟ ᱫᱚ ᱡᱚᱛᱟ ᱨᱮᱭᱟᱜ ᱢᱟᱨᱠᱮᱴ ᱠᱟᱱᱟ, ᱯᱩᱨᱟᱹ ᱯᱷᱩᱞ ᱡᱚᱛᱟ᱾ ᱟᱲᱟᱜ ᱠᱚ ᱟᱹᱠᱷᱨᱤᱧᱚᱜ ᱠᱟᱱᱟ᱾ ᱟᱨ ᱱᱚᱣᱟ ᱫᱚ ᱥᱚᱵᱽᱡᱤ ᱢᱟᱱᱰᱤ ᱵᱷᱤᱛᱟᱹᱨ ᱛᱮᱵᱚᱱ ᱵᱚᱞᱚᱭᱮᱱᱟ᱾ ᱱᱚᱰᱮ ᱧᱮᱞ ᱯᱮ, ᱟᱹᱞᱩ ᱠᱚᱠᱚ ᱟᱹᱠᱷᱨᱤᱧᱮᱜᱼᱟ ᱱᱟᱦᱟᱜ᱾ ᱟᱨ ᱱᱚᱰᱮ ᱫᱚ ᱱᱚᱝᱠᱟ ᱜᱮ ᱢᱟᱨᱠᱮᱴ ᱞᱟᱜᱟᱜᱼᱟ, ᱧᱮᱞ ᱯᱮ᱾ ᱟᱨ ᱱᱚᱰᱮ ᱴᱟᱢᱟᱴᱳ ᱠᱚ ᱢᱮᱱᱟᱜᱼᱟ, ᱜᱨᱤᱱ ᱢᱟᱴᱟᱨ ᱢᱮᱱᱟᱜᱼᱟ᱾ ᱱᱚᱰᱮ ᱥᱩᱠᱩᱣᱟᱹ ᱧᱮᱞ ᱠᱚᱯᱮ, ᱯᱩᱨᱟᱹ ᱜᱟᱞᱟᱝ ᱠᱟᱛᱮ ᱠᱚ ᱟᱹᱠᱷᱨᱤᱧᱮᱫ ᱠᱚᱣᱟ, ᱨᱚᱦᱚᱲ ᱦᱟᱹᱠᱩ᱾ ᱡᱚᱛᱚ ᱠᱷᱚᱱ ᱤᱱᱴᱟᱨᱮᱥᱴᱤᱝ ᱠᱟᱛᱷᱟ, ᱱᱚᱣᱟ ᱢᱟᱨᱠᱮᱴ ᱨᱮ ᱟᱯᱮ ᱚᱠᱟ ᱨᱮᱦᱚᱸ ᱚᱱᱟ ᱳᱡᱚᱱ ᱡᱤᱱᱤᱥ ᱫᱚ ᱟᱹᱰᱤ ᱠᱚᱢ ᱜᱮᱯᱮ ᱧᱟᱢᱟ, ᱵᱤᱱᱟᱹ ᱳᱡᱚᱱ ᱠᱟᱛᱮ ᱠᱚ ᱟᱹᱠᱷᱨᱤᱧᱟ᱾ ᱢᱟᱱᱮ ᱡᱟᱦᱟᱸ ᱞᱮᱠᱟ ᱟᱵᱚ ᱦᱟᱴ ᱨᱮ ᱤᱭᱟᱹ ᱠᱟᱛᱮ ᱠᱚ ᱟᱹᱠᱷᱨᱤᱧᱟ ᱥᱮ, ᱡᱩᱲᱩ ᱠᱟᱛᱮ, ᱰᱷᱟᱠᱟ ᱡᱩᱲᱩ, ᱚᱱᱠᱟ ᱠᱚ ᱟᱹᱠᱷᱨᱤᱧᱟ ᱡᱚᱛᱚ ᱚᱞᱢᱳᱥᱴ ᱡᱤᱱᱤᱥ ᱜᱮ᱾ ᱟᱹᱰᱤ ᱜᱟᱱ ᱦᱚᱲ ᱱᱚᱰᱮ ᱫᱚ ᱳᱡᱚᱱ ᱠᱟᱛᱮ ᱫᱚ ᱵᱟᱠᱚ ᱟᱹᱠᱷᱨᱤᱧᱟ᱾ ᱥᱚᱵᱽᱡᱤ ᱦᱩᱭᱮᱱ, ᱡᱟᱦᱟᱱᱟᱜ ᱜᱮ ᱦᱩᱭᱮᱱ, ᱟᱫᱨᱚᱠ, ᱨᱟᱹᱥᱩᱱ, ᱡᱚᱛᱚᱣᱟᱜ ᱱᱚᱰᱮ ᱧᱮᱞ ᱯᱮ, ᱱᱩᱭ ᱦᱚᱸ ᱡᱩᱲᱩ ᱠᱟᱛᱮ ᱜᱮ ᱟᱹᱠᱷᱨᱤᱧᱮᱜᱼᱟ, ᱱᱚᱰᱮ ᱦᱚᱸ ᱡᱩᱲᱩ, ᱱᱚᱰᱮ ᱫᱚ ᱡᱩᱲᱩ ᱢᱮᱱᱟᱜᱼᱟ᱾ ᱟᱨ ᱱᱚᱝᱠᱟ ᱡᱩᱲᱩ ᱠᱟᱛᱮ ᱜᱮ ᱡᱚᱛᱚ ᱡᱤᱱᱤᱥ ᱱᱚᱰᱮ ᱫᱚ ᱟᱹᱠᱷᱨᱤᱧᱚᱜᱼᱟ, ᱡᱩᱲᱩ ᱦᱤᱥᱟᱹᱵ᱾ ᱦᱟᱴ ᱨᱮ ᱡᱟᱦᱟᱸ ᱞᱮᱠᱟ ᱟᱹᱠᱷᱨᱤᱧᱚᱜ ᱛᱟᱦᱮᱱ ᱢᱟᱲᱟᱝ᱾ ᱟᱨ ᱱᱚᱰᱮ ᱫᱚ ᱧᱮᱞᱮᱜᱼᱟ ᱯᱮ ᱢᱮᱨᱚᱢ ᱞᱟᱡ ᱟᱨ ᱪᱮᱫ ᱠᱚᱪᱚ ᱠᱚ ᱟᱹᱠᱷᱨᱤᱧᱮᱜᱼᱟ ᱡᱚᱛᱚᱣᱟᱜ᱾ ᱟᱨ ᱱᱚᱰᱮ ᱫᱚ ᱢᱮᱨᱚᱢ ᱞᱟᱡ ᱦᱚᱸ ᱧᱟᱢᱚᱜᱼᱟ, ᱱᱚᱝᱠᱟ ᱠᱚ ᱟᱹᱠᱷᱨᱤᱧᱟ ᱮᱠᱪᱩᱭᱮᱞᱤ᱾ ᱟᱨ ᱱᱚᱛᱮ ᱫᱚ ᱡᱤᱞ ᱢᱟᱨᱠᱮᱴ ᱢᱮᱱᱟᱜᱼᱟ᱾ ᱛᱚ ᱫᱮᱞᱟᱝ ᱵᱚᱱ ᱡᱤᱞ ᱢᱟᱨᱠᱮᱴ ᱛᱮᱵᱚᱱ ᱵᱚᱞᱚ᱾ ᱦᱟᱹᱠᱩ ᱢᱮᱱᱟᱜ ᱠᱚᱣᱟ ᱟᱹᱰᱤ ᱜᱟᱱ, ᱛᱤᱱᱟᱹᱜ ᱠᱟᱛᱮ ᱚᱱᱟ ᱦᱚᱸ ᱱᱟᱜ ᱵᱟᱹᱧ ᱵᱟᱲᱟᱭᱟ, ᱵᱟᱴ ᱱᱩᱠᱩ ᱫᱚ ᱥᱤᱢᱤᱞᱟᱨᱤᱴᱤ ᱱᱩᱠᱩ ᱦᱟᱹᱠᱩ ᱜᱮᱠᱚ ᱧᱟᱢᱚᱜᱼᱟ ᱱᱚᱰᱮ ᱫᱚ᱾ ᱯᱩᱨᱟᱹ ᱢᱟᱨᱟᱝ ᱦᱟᱹᱠᱩ ᱢᱟᱨᱠᱮᱴ ᱢᱮᱱᱟᱜᱼᱟ᱾ ᱨᱚᱦᱚᱲ ᱦᱟᱹᱠᱩ ᱢᱮᱱᱟᱜ ᱠᱚᱣᱟ ᱱᱚᱰᱮ, ᱡᱟᱦᱟᱸ ᱛᱤᱱᱟᱹᱜ ᱦᱟᱹᱠᱩ ᱯᱮ ᱧᱮᱞᱮᱫ ᱠᱚᱣᱟ ᱡᱚᱛᱚ ᱜᱮ ᱨᱚᱦᱚᱲ ᱦᱟᱹᱠᱩ ᱠᱟᱱᱟ ᱠᱚ᱾ ᱱᱩᱠᱩ ᱫᱚᱠᱚ ᱟᱹᱜᱩ ᱠᱚᱣᱟ ᱞᱮᱠ ᱵᱷᱤᱠᱴᱳᱨᱤᱭᱟ ᱠᱷᱚᱱ ᱟᱨ ᱱᱚᱰᱮ ᱠᱚ ᱟᱹᱠᱷᱨᱤᱧ ᱠᱚᱣᱟ᱾ ᱟᱨ ᱱᱩᱠᱩ ᱫᱚ 300 ᱴᱟᱠᱟ ᱟᱨ ᱩᱱᱠᱩ ᱫᱚ 500 ᱴᱟᱠᱟ᱾ Okay, thank you. Restaurant market here in Kampala. Yes. It's called Soweto. Soweto. Yeah, and food here is affordable. ᱛᱚ ᱱᱚᱰᱮ ᱱᱤᱛᱚᱝ ᱡᱚᱛᱚ ᱠᱷᱚᱱ ᱢᱟᱨᱟᱝ ᱨᱮᱥᱴᱩᱨᱮᱱᱴ ᱢᱟᱨᱠᱮᱴ ᱛᱮᱞᱮ ᱦᱮᱡ ᱟᱠᱟᱱᱟ, ᱡᱟᱦᱟᱸ ᱴᱷᱮᱱ ᱫᱚ ᱟᱯᱮ ᱯᱮ ᱧᱮᱞᱟ ᱠᱚᱢ ᱥᱮ ᱠᱚᱢ 2000 3000 ᱨᱮᱥᱴᱩᱨᱮᱱᱴ ᱢᱤᱫ ᱴᱷᱮᱱ ᱢᱮᱱᱟᱜᱼᱟ᱾ ᱱᱚᱝᱠᱟ ᱛᱮ ᱡᱟᱦᱟᱸ ᱥᱮᱫ ᱛᱮᱜᱮ ᱯᱮ ᱧᱮᱞᱟ ᱢᱟᱨᱠᱮᱴ ᱨᱮᱱ ᱦᱚᱲ ᱦᱮᱡ ᱠᱟᱛᱮ ᱱᱚᱰᱮ ᱠᱚ ᱡᱚᱢᱟ᱾ ᱟᱨ ᱱᱚᱣᱟ ᱫᱚ ᱯᱩᱨᱟᱹ ᱢᱟᱨᱠᱮᱴ ᱠᱟᱱᱟ, ᱢᱟᱨᱠᱮᱴ ᱨᱮᱱ ᱦᱚᱲ ᱱᱚᱝᱠᱟ ᱠᱟᱹᱴᱤᱡ ᱠᱟᱹᱴᱤᱡ ᱨᱮᱥᱴᱩᱨᱮᱱᱴ ᱠᱚ ᱵᱮᱱᱟᱣ ᱠᱟᱜᱼᱟ᱾ ᱟᱨ ᱱᱚᱣᱟ ᱠᱚᱨᱮ ᱯᱮ ᱧᱮᱞᱮᱜᱼᱟ, ᱱᱚᱣᱟ ᱠᱚᱫᱚ ᱡᱚᱛᱚ ᱦᱳᱴᱮᱞ ᱠᱟᱱᱟ ᱱᱚᱰᱮᱱᱟᱜ᱾ ᱟᱨ ᱱᱚᱰᱮ ᱦᱮᱡ ᱠᱟᱛᱮ ᱦᱚᱲ ᱠᱚ ᱡᱚᱢᱟ᱾ ᱟᱨ ᱱᱚᱰᱮ ᱡᱚᱢᱟᱜ ᱢᱮᱱᱟᱜᱼᱟ, ᱧᱮᱞ ᱯᱮ᱾ ᱟᱨ ᱱᱚᱰᱮ ᱧᱮᱞ ᱯᱮ ᱪᱮᱫ ᱛᱤᱠᱤ ᱠᱚᱪᱚ, ᱱᱚᱣᱟ ᱨᱮᱫᱚ ᱠᱟᱭᱨᱟ ᱛᱤᱠᱤ, ᱟᱨ ᱱᱚᱣᱟ ᱨᱮᱫᱚ ᱪᱮᱫ ᱟᱹᱞᱩ ᱠᱚᱪᱚ ᱠᱚ ᱛᱤᱠᱤᱭᱮᱜᱼᱟ, ᱯᱮ ᱧᱮᱞ ᱫᱟᱲᱮᱭᱟᱜ ᱠᱟᱱᱟ᱾ ᱱᱚᱣᱟ ᱟᱹᱞᱩ ᱛᱤᱠᱤ ᱜᱮ ᱱᱚᱰᱮ ᱫᱚᱠᱚ ᱡᱚᱢᱟ᱾ ᱟᱨ ᱱᱚᱝᱠᱟ ᱨᱮᱥᱴᱩᱨᱮᱱᱴ᱾ ᱳᱠᱮ᱾ ᱟᱨ ᱱᱚᱝᱠᱟᱱᱟᱜ ᱦᱳᱴᱮᱞ ᱜᱮ ᱱᱚᱰᱮ 5000 ᱠᱷᱚᱱ ᱡᱟᱹᱥᱛᱤ ᱢᱮᱱᱟᱜᱼᱟ᱾ ᱟᱨ ᱫᱤᱱ ᱜᱮ ᱱᱚᱰᱮ 1 ᱞᱟᱠᱷ ᱠᱷᱚᱱ ᱡᱟᱹᱥᱛᱤ ᱦᱚᱲ ᱱᱚᱰᱮ ᱡᱚᱢ ᱵᱟᱠᱷᱨᱟ ᱠᱚ ᱦᱤᱡᱩᱜᱼᱟ᱾ ᱟᱨ ᱱᱚᱣᱟ ᱫᱚ ᱦᱳᱴᱮᱞ ᱠᱟᱱᱟ, ᱱᱚᱰᱮ ᱡᱚᱢᱟᱜ ᱧᱮᱞ ᱯᱮ᱾ ᱟᱨ ᱱᱚᱣᱟ ᱫᱚ ᱯᱩᱨᱟᱹ ᱦᱳᱴᱮᱞ ᱠᱟᱱᱟ, ᱮᱨᱤᱭᱟ ᱱᱚᱝᱠᱟ ᱢᱮᱱᱟᱜᱼᱟ᱾ ᱟᱨ ᱱᱚᱣᱟ ᱦᱟᱹᱠᱩ ᱩᱛᱩ ᱠᱟᱱᱟ, ᱟᱨ ᱱᱚᱣᱟ ᱫᱚ ᱥᱩᱠᱩᱣᱟᱹ ᱩᱛᱩ᱾ ᱟᱨ ᱱᱚᱰᱮ ᱱᱚᱣᱟ ᱠᱚᱨᱮ ᱧᱮᱞ ᱯᱮ, ᱱᱚᱰᱮ ᱫᱚ ᱪᱮᱫ ᱢᱮᱨᱚᱢ ᱞᱟᱡ ᱠᱚ ᱪᱮᱫ ᱞᱟᱡ ᱠᱚᱛᱮ ᱠᱚ ᱩᱛᱩ ᱟᱠᱟᱫᱼᱟ ᱱᱚᱝᱠᱟ᱾ ᱛᱚ ᱱᱚᱣᱟ ᱫᱚ ᱟᱨᱟᱣᱩᱱᱰ ᱦᱳᱴᱮᱞ ᱠᱟᱱᱟ, ᱱᱚᱝᱠᱟ ᱠᱟᱹᱴᱤᱡ ᱠᱟᱹᱴᱤᱡᱟᱜ ᱦᱳᱴᱮᱞ ᱜᱮ ᱜᱚᱴᱟ ᱯᱮ ᱧᱮᱞ ᱧᱟᱢᱟ᱾ Every day and how many restaurant here and what is the starting to ending price? Veg, non-veg? Actually, Soweto is the biggest restaurant here in Kampala, and it's located at the CBD, at the downtown, yes, at Owino Market. So it takes over like over 2,000 people come here to eat, okay, because it's the biggest restaurant. Yes. There are many restaurants over here. You can find like there are over 100 restaurants over here. Yes. Yeah, there are over 100, okay, restaurants. Okay. So, what is the starting price? 2,000? Okay, the starting price is 3,000, okay, 4,000, 5,000. ᱛᱚ ᱤᱧ ᱛᱟᱭᱚᱢ ᱨᱮ ᱨᱮᱥᱴᱩᱨᱮᱱᱴ ᱢᱟᱯᱮ ᱧᱮᱞ ᱠᱮᱜᱼᱟ, ᱟᱨ ᱱᱩᱭ ᱞᱟᱹᱭ ᱜᱮ ᱦᱚᱸᱭ ᱞᱟᱹᱭ ᱠᱮᱜᱼᱟ ᱡᱮ ᱱᱚᱰᱮ ᱠᱷᱚᱱ ᱫᱚ 10 ᱴᱟᱠᱟ ᱠᱷᱚᱱ ᱥᱴᱟᱨᱴ ᱠᱟᱛᱮ 100 ᱴᱟᱠᱟ ᱵᱷᱤᱛᱨᱤ ᱨᱮ ᱡᱚᱢᱟᱜ ᱯᱮ ᱧᱟᱢ ᱫᱟᱲᱮᱭᱟᱜᱼᱟ, ᱡᱟᱦᱟᱸ ᱫᱚ ᱩᱜᱟᱱᱰᱤᱭᱟᱱ ᱥᱤᱞᱤᱝ ᱛᱮ 2000, 3000 ᱠᱷᱚᱱ᱾ ᱟᱨ ᱱᱚᱰᱮ ᱫᱚ 100ᱴᱤ ᱠᱷᱚᱱ ᱪᱮᱛᱟᱱ ᱮᱵᱷᱚᱵ ᱨᱮᱥᱴᱩᱨᱮᱱᱴ ᱢᱮᱱᱟᱜᱼᱟ᱾ ᱤᱧ ᱫᱚ ᱛᱤᱱᱟᱹᱜ ᱤᱧ ᱞᱟᱹᱭ ᱟᱠᱟᱫ ᱵᱟᱹᱧ ᱵᱟᱲᱟᱭᱟ, ᱵᱷᱩᱞ ᱜᱤᱧ ᱞᱟᱹᱭ ᱟᱠᱟᱫ᱾ ᱟᱨ ᱱᱚᱰᱮ ᱫᱚ ᱫᱤᱱ ᱜᱮ 2, 3, 4,000 ᱦᱚᱲ ᱯᱩᱨᱟᱹ ᱱᱚᱣᱟ ᱮᱨᱤᱭᱟ ᱨᱮᱱ ᱦᱚᱲ ᱦᱮᱡ ᱠᱟᱛᱮ ᱠᱚ ᱡᱚᱢᱟ᱾ ᱛᱚ ᱚᱱᱟᱜᱮ᱾ ᱛᱚ ᱳᱠᱮ, thank U. Actually market ᱠᱷᱚᱱ ᱞᱮ ᱚᱰᱚᱠ ᱮᱱᱟ ᱟᱨ ᱛᱮᱦᱮᱧ ᱫᱚ ᱦᱤᱞᱤᱭᱟᱜ ᱵᱟᱨᱛᱷᱰᱮ ᱠᱟᱱᱟ, ᱛᱚ ᱡᱚᱛᱚ ᱦᱚᱲ ᱣᱤᱥ ᱮᱯᱮ ᱦᱮᱯᱤ ᱵᱟᱨᱛᱷᱰᱮ᱾ ᱟᱨ ᱦᱚᱞᱟ ᱪᱮ ᱢᱟᱦᱫᱮᱨ ᱦᱤᱞᱳᱜ ᱱᱩᱭ ᱤᱱᱰᱤᱭᱟᱱ ᱨᱮᱥᱴᱩᱨᱮᱱᱴ ᱤᱧ ᱤᱫᱤ ᱞᱮᱫᱮᱭᱟ, ᱤᱱᱰᱤᱭᱟᱱ ᱡᱚᱢᱟᱜ ᱡᱚᱢ ᱛᱮ ᱤᱡ ᱯᱚᱴᱚᱢ ᱮᱱᱟᱭ ᱯᱩᱨᱟᱹ᱾ ᱦᱚᱞᱟ ᱫᱚ ᱢᱮᱱᱮᱫᱼᱟ ᱤᱧ ᱫᱚ ᱵᱟᱹᱧ ᱥᱮᱱᱚᱜᱼᱟ, ᱦᱚᱞᱟ ᱦᱤᱡᱩᱜ ᱠᱟᱛᱷᱟ, ᱦᱚᱞᱟ ᱵᱟᱭ ᱦᱮᱡ ᱞᱮᱱᱟ᱾ ᱮᱱᱰ ᱵᱟᱨᱛᱷᱰᱮ ᱠᱟᱱᱟ ᱛᱟᱭ ᱛᱮᱦᱮᱧ᱾ ᱟᱨ ᱢᱤᱫᱴᱟᱝ ᱠᱟᱛᱷᱟ, ᱱᱚᱣᱟ ᱢᱟᱨᱠᱮᱴ ᱨᱮᱫᱚ ᱠᱩᱲᱤ ᱫᱚ ᱫᱚᱠᱟᱱ ᱨᱮᱠᱚ ᱫᱩᱲᱩᱵᱼᱟ ᱟᱨ ᱠᱚᱲᱟ ᱫᱚ ᱵᱟᱦᱨᱮ ᱨᱮ ᱞᱩᱰᱩ ᱠᱚ ᱮᱱᱮᱡᱼᱟ᱾ ᱞᱩᱰᱩ ᱠᱚ ᱮᱱᱮᱡᱼᱟ ᱟᱨ ᱠᱚᱲᱟ ᱫᱚ ᱫᱤᱱ ᱥᱟᱨᱟ ᱞᱩᱰᱩ ᱠᱚ ᱮᱱᱮᱡᱼᱟ ᱟᱨ ᱠᱩᱲᱤ ᱫᱚ ᱫᱚᱠᱟᱱ ᱨᱮᱠᱚ ᱫᱩᱲᱩᱵ ᱠᱚᱜᱼᱟ᱾ ᱚᱞᱢᱳᱥᱴ ᱦᱚᱲ ᱚᱱᱠᱟ ᱢᱮᱱᱟᱜᱼᱟ᱾ ᱟᱨ ᱦᱤᱞᱤᱭᱟᱜ ᱪᱮᱱᱮᱞ ᱰᱤᱥᱠᱨᱤᱯᱥᱚᱱ ᱨᱮ ᱢᱮᱱᱟᱜᱼᱟ, ᱪᱮᱠ ᱯᱮ ᱦᱟᱸᱜ᱾ ᱟᱨ ᱱᱩᱭ ᱵᱚᱭᱦᱟ ᱦᱟᱸᱜ ᱦᱚᱸ᱾ ᱥᱳ ᱳᱠᱮ, thank U. ᱱᱚᱣᱟ ᱴᱮᱠᱥᱤ ᱥᱴᱮᱱᱰ ᱢᱟ ᱢᱟᱲᱟᱝ ᱦᱚᱸᱧ ᱫᱮᱠᱷᱟᱣ ᱟᱠᱟᱫ ᱯᱮ, ᱱᱚᱸᱰᱮ ᱠᱷᱚᱱ ᱜᱮ ᱜᱟᱹᱰᱤ ᱥᱮᱱᱚᱜᱼᱟ ᱯᱩᱨᱟᱹ ᱩᱜᱟᱱᱰᱟ ᱵᱟᱠᱷᱨᱟ, ᱯᱩᱨᱟᱹ ᱡᱚᱛᱚ ᱯᱟᱲᱟ ᱵᱟᱠᱷᱨᱟ᱾ ᱧᱮᱞ ᱯᱮ ᱛᱤᱱᱟᱹᱜ ᱰᱷᱮᱨ ᱜᱟᱹᱰᱤ ᱱᱚᱸᱰᱮ ᱢᱮᱱᱟᱜᱼᱟ, ᱯᱩᱨᱟᱹ ᱯᱮᱨᱮᱡ ᱟᱠᱟᱱᱟ ᱱᱚᱸᱰᱮ᱾ ᱟᱨ ᱱᱚᱣᱟ ᱱᱚᱸᱰᱮ ᱠᱷᱚᱱ ᱜᱮ ᱦᱚᱲ ᱜᱟᱹᱰᱤ ᱤᱫᱤ ᱠᱟᱛᱮ ᱵᱷᱮᱜᱟᱨ ᱵᱷᱮᱜᱟᱨ ᱡᱟᱭᱜᱟ ᱠᱚ ᱥᱮᱱᱚᱜᱼᱟ᱾ ᱟᱨ ᱡᱟᱦᱟᱸ ᱞᱮᱠᱟᱧ ᱞᱟᱹᱭᱟᱫ ᱯᱮ, ᱱᱚᱸᱰᱮ ᱫᱚ ᱱᱚᱝᱠᱟ ᱵᱚᱠᱥᱚᱨ ᱵᱟᱭᱤᱠ ᱯᱮ ᱧᱟᱢᱟ, ᱡᱚᱛᱚ ᱧᱮᱞ ᱯᱮ ᱱᱚᱸᱰᱮ ᱵᱚᱠᱥᱚᱨ ᱛᱤᱸᱜᱩ ᱟᱠᱟᱱᱟ᱾ ᱟᱨ ᱟᱹᱰᱤ ᱜᱟᱱ ᱵᱟᱭᱤᱠ ᱱᱚᱸᱰᱮ ᱫᱚᱠᱚ ᱞᱟᱜᱟᱭᱟ, ᱵᱟᱭᱤᱠ ᱜᱮ ᱢᱟᱨᱠᱮᱴ ᱨᱮᱯᱮ ᱧᱮᱞᱟ᱾ ᱟᱨ ᱡᱚᱛᱚ ᱵᱚᱠᱥᱚᱨ, TVS, ᱯᱞᱟᱴᱤᱱᱟ, ᱚᱱᱟ ᱠᱚᱜᱮ ᱡᱟᱦᱟᱸ ᱥᱟᱥᱛᱟ ᱜᱟᱹᱰᱤ ᱟᱨ ᱦᱮᱵᱤ ᱜᱟᱹᱰᱤ᱾ ᱟᱨ ᱚᱱᱟᱜᱮ, ᱟᱨ ᱱᱚᱣᱟ ᱢᱟᱨᱠᱮᱴ ᱢᱟ ᱱᱚᱝᱠᱟ ᱛᱟᱦᱮᱸ ᱞᱮᱱᱟ, ᱟᱨ ᱦᱟᱹᱨᱭᱟᱹᱴᱟᱜ ᱵᱟᱨᱛᱷᱰᱮ ᱛᱟᱦᱮᱸ ᱞᱮᱱᱟ, ᱛᱚ ᱵᱷᱮᱡᱟ ᱠᱮᱫᱮᱭᱟᱹᱧ᱾ ᱤᱧ ᱱᱤᱛᱚᱝ ᱵᱟᱭᱤᱠ ᱥᱟᱵ ᱠᱟᱛᱮ ᱨᱩᱣᱟᱹᱲᱟ ᱨᱩᱢ ᱛᱮ, ᱦᱟᱱᱥ ᱴᱷᱮᱱ᱾ ᱛᱚ ᱱᱚᱣᱟ ᱵᱷᱤᱰᱤᱭᱳ ᱵᱟᱠᱷᱨᱟ ᱫᱚ ᱤᱱᱟᱹᱜ ᱜᱮ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣᱮᱜᱼᱟ᱾ ᱱᱮᱠᱥᱴ ᱵᱷᱤᱰᱤᱭᱳ ᱨᱮ ᱟᱹᱰᱤ ᱞᱚᱜᱚᱱ ᱵᱚᱱ ᱧᱟᱯᱟᱢᱟ᱾ ᱵᱟᱭ ᱵᱟᱭ᱾